ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱦᱮᱡ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱨᱚᱧᱡᱤᱭᱟᱹ ᱵᱚᱱᱚᱛ ᱨᱮᱱᱟᱜ ᱢᱤᱫ ᱟᱹᱫᱤᱵᱟᱹᱥᱤ ᱥᱟᱝᱥᱠᱨᱤᱛᱤᱠ ᱵᱷᱚᱵᱚᱱ ᱨᱮ ᱥᱟᱱᱟᱢ ᱟᱹᱫᱤᱵᱟᱹᱥᱤ ᱜᱟᱶᱛᱟ ᱨᱮᱱ ᱟᱹᱭᱩᱨᱤᱭᱟᱹ ᱠᱚ ᱛᱩᱞᱩᱡ ᱛᱮᱦᱮᱧ ᱢᱤᱫ ᱜᱟᱞᱚᱪ ᱠᱚ ᱥᱟᱯᱲᱟᱣ ᱟᱠᱟᱫᱟ᱾ ᱱᱚᱣᱟ ᱜᱟᱞᱚᱪ ᱛᱟᱞᱟ ᱛᱮᱵᱚᱱ ᱜᱟᱯᱟᱞᱢᱟᱨᱟᱣ ᱫᱮᱞᱟ ᱩᱱᱠᱩ ᱵᱩᱫᱽᱫᱷᱤᱡᱤᱵᱤ ᱠᱚ ᱥᱟᱞᱟᱜ᱾ ᱫᱮᱞᱟ ᱵᱚᱱ ᱵᱟᱲᱟᱭᱟ ᱛᱮᱦᱮᱧ ᱨᱮᱱᱟᱜ ᱥᱟᱹᱨᱤ ᱪᱤᱛᱟᱹᱨ ᱵᱚᱱ ᱧᱮᱞᱟ᱾ ᱟᱹᱞᱤᱧᱟᱜ ᱩᱯᱨᱩᱢ ᱫᱚ, ᱟᱹᱞᱤᱧᱟᱜ ᱧᱩᱛᱩᱢ ᱱᱟᱨᱟᱭᱚᱬ ᱢᱩᱨᱢᱩ᱾ ᱟᱨ ᱱᱤᱛᱚᱝ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱯᱚᱱᱚᱛ ᱯᱟᱨᱜᱟᱱᱟ ᱞᱮᱠᱟᱛᱤᱧ ᱠᱟᱹᱢᱤ ᱠᱟᱱᱟ᱾ ᱟᱨ ᱡᱟᱦᱟᱸ ᱜᱟᱨᱰᱤᱭᱟᱱᱥ ᱠᱚᱢᱤᱴᱤ ᱨᱤᱱᱤᱡ ᱠᱚᱢᱤᱴᱤ ᱢᱤᱫᱴᱟᱝ ᱢᱮᱢᱵᱚᱨ ᱞᱮᱠᱟᱛᱮ ᱦᱚᱸᱞᱤᱧ ᱠᱟᱹᱢᱤ ᱠᱟᱱᱟ᱾ ᱛᱮᱦᱮᱧᱟᱜ ᱫᱩᱯᱲᱩᱵ ᱫᱚ ᱱᱚᱣᱟ ᱟᱵᱚ ᱜᱟᱨᱰᱤᱭᱟᱱᱥ ᱠᱚᱢᱤᱴᱤ ᱡᱟᱦᱟᱸ ᱢᱮᱱᱟᱭᱟ, ᱥᱠᱩᱞ ᱠᱚ ᱡᱟᱦᱟᱸ ᱛᱟᱵᱚ ᱢᱮᱱᱟᱜᱼᱟ, ᱚᱱᱟ ᱨᱤᱱ ᱚᱵᱷᱤᱵᱷᱟᱵᱚᱠ ᱠᱚᱢᱤᱴᱤ ᱨᱤᱱᱤᱡ ᱟᱵᱚᱭᱤᱡ ᱱᱟᱦᱟᱜ ᱯᱨᱮᱥᱤᱰᱮᱱᱴ ᱥᱩᱱᱟᱨᱟᱢ ᱢᱟᱹᱡᱷᱤ, ᱩᱱᱤ ᱠᱤᱱ ᱦᱚᱦᱚ ᱞᱟᱜᱼᱟ᱾ ᱚᱱᱟ ᱫᱩᱯᱲᱩᱵ ᱨᱮᱫᱚ ᱟᱵᱚ ᱥᱠᱩᱞ ᱢᱮᱱᱮᱡᱽᱢᱮᱱᱴ ᱠᱚᱢᱤᱴᱤ ᱨᱤᱱ ᱢᱮᱢᱵᱟᱨ ᱠᱚᱦᱚᱸ ᱟᱹᱰᱤ ᱜᱟᱱ ᱠᱚ ᱦᱮᱡᱼᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸᱠᱚ ᱦᱚᱦᱚ ᱟᱫᱮ ᱛᱟᱦᱮᱸᱫ᱾ ᱚᱱᱟ ᱨᱤᱱ ᱟᱵᱚ ᱦᱚᱱᱚᱛ ᱯᱟᱨᱜᱟᱱᱟ, ᱢᱟᱱᱮ ᱡᱤᱞᱟ ᱯᱟᱨᱜᱟᱱᱟ ᱠᱚ, ᱟᱨ ᱯᱤᱲ ᱯᱟᱨᱜᱟᱱᱟ ᱠᱚ, ᱢᱩᱞᱩᱠ ᱯᱟᱨᱜᱟᱱᱟ ᱠᱚ, ᱵᱟᱞᱮᱥᱚᱨ ᱠᱷᱚᱱ, ᱟᱵᱚ ᱢᱚᱭᱩᱨᱵᱷᱚᱸᱡᱽ ᱠᱷᱚᱱ ᱟᱨ ᱱᱚᱣᱟ ᱮᱨᱤᱭᱟ, ᱨᱟᱭᱨᱚᱝᱯᱩᱨ ᱮᱨᱤᱭᱟ ᱠᱚᱨᱮᱱ ᱦᱚᱸᱠᱚ ᱦᱮᱡᱼᱟ᱾ ᱟᱫᱚ ᱩᱱᱠᱩ ᱟᱵᱚ ᱢᱟᱵᱚ ᱠᱷᱚᱡᱽ ᱠᱟᱱᱟ, ᱱᱚᱜᱼᱚᱭ ᱱᱟᱦᱟᱜ 20 ᱵᱚᱨᱥᱚ ᱦᱩᱭᱱᱟ ᱟᱵᱚᱣᱟᱜ ᱥᱟᱱᱛᱟᱲᱤ ᱞᱮᱝᱜᱩᱭᱮᱡᱽ 8 ᱥᱤᱰᱩᱞ ᱨᱮ ᱱᱟᱦᱟᱜ ᱵᱩᱡᱷᱟᱹᱣ ᱪᱮ ᱴᱷᱟᱶ ᱮ ᱧᱟᱢ ᱟᱠᱟᱫ ᱨᱮᱦᱚᱸ, ᱮᱱᱠᱷᱟᱱ ᱫᱚ ᱟᱵᱚ ᱡᱟᱦᱟᱸ ᱞᱮᱠᱟ ᱛᱮᱞᱜᱩ ᱠᱚ, ᱵᱟᱝᱜᱟᱞᱤ ᱠᱚ ᱟᱨ ᱩᱱᱠᱩ ᱡᱟᱦᱟᱸ ᱞᱮᱠᱟ ᱩᱨᱫᱩ ᱠᱚ ᱡᱟᱦᱟᱸ ᱞᱮᱠᱟ ᱫᱟᱣ ᱠᱚ ᱧᱟᱢ ᱟᱠᱟᱫᱼᱟ ᱥᱠᱩᱞ ᱠᱚᱨᱮ ᱟᱠᱚᱨᱮᱱ ᱜᱤᱫᱽᱨᱟᱹ ᱠᱚ ᱯᱟᱲᱦᱟᱣ ᱞᱟᱹᱜᱤᱫ, ᱢᱟᱭᱱᱚᱨᱤᱴᱤ ᱞᱮᱝᱜᱩᱭᱮᱡᱽ, ᱢᱟᱱᱮ ᱞᱮᱝᱜᱩᱭᱮᱡᱽ ᱥᱴᱮᱴᱟᱥ ᱮ ᱧᱟᱢ ᱟᱠᱟᱫᱼᱟ, ᱱᱤᱛ ᱯᱚᱨᱡᱚᱱᱛᱚ ᱥᱚᱨᱠᱟᱨ ᱱᱚᱣᱟ ᱨᱮᱱᱟᱝ ᱵᱤᱫᱷᱤᱵᱚᱫᱽᱫᱷᱚ ᱪᱮᱫ ᱦᱚᱸ ᱵᱟᱭ ᱜᱨᱚᱦᱚᱬ ᱟᱠᱟᱫᱼᱟ᱾ ᱮᱢᱞᱤ ᱠᱚ ᱮᱢᱟᱱ ᱠᱚ ᱵᱩᱡᱷᱟᱹᱣ ᱪᱮ ᱟᱨ ᱢᱟᱲᱟᱝ ᱡᱟᱦᱟᱸᱭ ᱢᱮᱱᱮᱫ ᱛᱟᱦᱮᱸᱫ, ᱢᱟᱥᱴᱟᱨ ᱠᱚᱦᱚᱸ ᱵᱟᱭ ᱨᱮᱜᱩᱞᱟᱨᱟᱭᱤᱡᱽ ᱞᱮᱫ ᱠᱚᱣᱟ, ᱡᱟᱦᱟᱸ ᱯᱷᱚᱲᱚ ᱨᱮ ᱥᱠᱩᱞ ᱠᱚᱨᱮ ᱫᱚ ᱯᱟᱲᱦᱟᱣ ᱠᱚ ᱵᱟᱭ ᱦᱩᱭ ᱫᱟᱲᱮᱭᱟᱜ ᱠᱟᱱᱟ᱾ ᱚᱱᱟ ᱢᱮᱱᱛᱮ ᱵᱩᱡᱷᱟᱹᱣ ᱪᱮ ᱟᱵᱚ ᱥᱠᱩᱞ ᱠᱚᱨᱮ ᱪᱮᱫ ᱞᱮᱠᱟ ᱯᱟᱲᱦᱟᱣ ᱦᱩᱭᱩᱜᱼᱟ, ᱢᱟᱥᱴᱚᱨ ᱠᱚ ᱪᱮᱫ ᱞᱮᱠᱟ ᱠᱚ ᱯᱳᱥᱴᱤᱝ ᱠᱚᱣᱟ, ᱚᱱᱟ ᱤᱫᱤ ᱠᱟᱛᱮ ᱞᱟᱛᱟᱨ ᱞᱮᱵᱷᱮᱞ ᱠᱷᱚᱱ, ᱥᱠᱩᱞ ᱢᱮᱱᱮᱡᱽᱢᱮᱱᱴ ᱠᱚᱢᱤᱴᱤ ᱠᱷᱚᱱ, ᱵᱞᱚᱠ ᱞᱮᱵᱷᱮᱞ ᱠᱚᱨᱮ ᱠᱷᱚᱱ ᱰᱤᱢᱟᱱᱰ ᱮᱢᱚᱜᱚᱜᱼᱟ᱾ ᱟᱨ ᱵᱩᱡᱷᱟᱹᱣ ᱪᱮ ᱪᱮᱛᱟᱵᱚᱱᱤ ᱦᱚᱸ ᱥᱚᱨᱠᱟᱨᱮ ᱮᱢᱚᱜᱚᱜᱼᱟ, ᱟᱢ ᱱᱤᱱᱟᱹᱜ ᱫᱤᱱ ᱛᱮ, ᱤᱱᱟᱹᱜ ᱫᱤᱱ ᱛᱮ ᱱᱚᱣᱟ ᱯᱟᱲᱦᱟᱣ ᱞᱟᱹᱜᱩ ᱦᱚᱪᱚᱭ ᱢᱮ, ᱢᱟᱥᱴᱚᱨ ᱠᱚ ᱵᱟᱦᱟᱞ ᱠᱚᱢ, ᱟᱨ ᱵᱟᱠᱷᱟᱱ ᱫᱚ ᱱᱟᱦᱟᱜ ᱟᱨᱦᱚᱸ ᱦᱩᱞ ᱠᱚ ᱦᱩᱭᱩᱜᱼᱟ᱾ ᱟᱫᱚ ᱚᱱᱟ ᱠᱚ ᱛᱮᱦᱮᱧᱟᱜ ᱫᱩᱯᱲᱩᱵ ᱨᱮᱫᱚ ᱚᱱᱮ ᱚᱱᱟ ᱢᱮᱢᱳᱨᱮᱱᱰᱟᱢ ᱠᱚ ᱥᱠᱩᱞ ᱢᱮᱱᱮᱡᱽᱢᱮᱱᱴ ᱠᱚᱢᱤᱴᱤ ᱛᱷᱨᱳ ᱛᱮ ᱪᱤᱠᱟᱹ ᱞᱟᱹᱜᱤᱫ, ᱩᱱᱠᱩ ᱜᱮ ᱥᱠᱩᱞ ᱠᱚᱫᱚ ᱥᱠᱩᱞ ᱢᱮᱱᱮᱡᱽᱢᱮᱱᱴ ᱠᱚᱢᱤᱴᱤᱭᱟᱜ ᱩᱱᱠᱩ ᱫᱚ ᱯᱨᱚᱛᱷᱚᱢ ᱦᱚᱠ ᱠᱟᱱᱟ᱾ ᱵᱩᱡᱷᱟᱹᱣ ᱪᱮ? ᱚᱱᱟ ᱠᱚ ᱥᱟᱡᱮᱥᱚᱱ ᱵᱚ ᱮᱢᱟᱫ ᱠᱚᱣᱟ, ᱵᱩᱡᱷᱟᱹᱣ ᱪᱮ? ᱟᱨ ᱩᱱᱠᱩ ᱦᱚᱸ ᱟᱵᱚ ᱵᱟᱵᱚ ᱜᱚᱲᱚ ᱟᱠᱚ ᱠᱷᱟᱱ, ᱡᱟᱦᱟᱸ ᱜᱮ ᱜᱟᱶᱛᱟ ᱠᱚ ᱢᱮᱱᱟᱜ ᱠᱚᱣᱟ, ᱮᱴᱟᱜ ᱜᱟᱶᱛᱟ ᱨᱮᱱ ᱦᱚᱸᱠᱚ ᱦᱮᱡ ᱞᱮᱱᱟ, ᱟᱹᱰᱤᱜᱟᱱ ᱡᱟᱦᱟᱸ ᱛᱤᱱᱟᱹᱜ ᱥᱟᱱᱛᱟᱲ ᱜᱟᱶᱛᱟ ᱢᱮᱱᱟᱜᱼᱟ, ᱡᱟᱦᱟᱸᱭ ᱜᱮ ᱡᱟᱹᱛᱤ ᱫᱩᱞᱟᱹᱲᱤᱭᱟᱹ ᱟᱨ ᱚᱞ ᱠᱚ ᱡᱟᱦᱟᱸᱭ ᱠᱚᱵᱚ ᱧᱟᱢ ᱠᱟᱱᱟ, ᱡᱚᱛᱚ ᱜᱮᱵᱚ ᱧᱟᱢ ᱠᱟᱱᱟ, ᱟᱵᱚᱣᱟᱜ ᱦᱚᱸ ᱦᱚᱠ ᱢᱮᱱᱟᱜᱼᱟ᱾ ᱚᱱᱟ ᱤᱫᱤ ᱠᱟᱛᱮ ᱛᱮᱦᱮᱧ ᱫᱚ ᱜᱟᱞᱚᱪ ᱛᱟᱦᱮᱸ ᱠᱟᱱᱟ᱾ ᱟᱫᱚ ᱥᱚᱨᱠᱟᱨ ᱡᱩᱫᱤ ᱱᱚᱝᱠᱟᱱᱟᱜ ᱠᱟᱛᱷᱟ ᱵᱟᱭ ᱟᱸᱡᱚᱢᱟ? ᱵᱟᱭ ᱟᱸᱡᱚᱢ ᱜᱮᱭᱟ, ᱟᱸᱡᱚᱢ ᱵᱤᱱ, ᱠᱟᱛᱷᱟ ᱫᱚ ᱦᱩᱭᱩᱜ ᱠᱟᱱᱟ, ᱥᱚᱨᱠᱟᱨ ᱢᱟ ᱟᱵᱚ ᱢᱟ 20 ᱵᱚᱨᱥᱚ ᱦᱩᱭᱱᱟ, ᱵᱟᱭ ᱟᱸᱡᱚᱢ ᱠᱟᱱᱟ, ᱮᱲᱮ ᱟᱹᱜᱩᱭᱮᱫ ᱵᱚᱱᱟᱭ᱾ ᱯᱟᱹᱣᱲᱤ ᱞᱟᱦᱟ ᱞᱟᱹᱜᱤᱫ ᱛᱮ? ᱵᱩᱡᱷᱟᱹᱣ ᱪᱮ? ᱟᱫᱚ ᱩᱱ ᱡᱚᱦᱚᱜ ᱮᱱᱟᱝ ᱱᱚᱜᱼᱚᱭ ᱱᱟᱦᱟᱜ ᱯᱟᱹᱣᱲᱤ ᱞᱟᱦᱟ ᱢᱟ ᱚᱱᱮ ᱵᱚ ᱢᱮᱱ ᱟᱠᱟᱫᱼᱟ, ᱟᱵᱚ ᱢᱟᱲᱟᱝ ᱫᱚ ᱪᱮᱛᱟᱱ ᱨᱮᱵᱚ ᱮᱢᱮᱫ ᱛᱟᱦᱮᱸᱫ, ᱱᱤᱛᱚᱝ ᱫᱚ ᱞᱟᱛᱟᱨ ᱠᱷᱚᱱ᱾ ᱞᱟᱛᱟᱨ ᱠᱷᱚᱱ ᱡᱮᱛᱮ ᱵᱮᱲᱮ ᱟᱵᱚ ᱥᱠᱩᱞ ᱢᱮᱱᱮᱡᱽᱢᱮᱱᱴ ᱠᱚᱢᱤᱴᱤ ᱟᱡ ᱜᱮ ᱢᱮᱱᱟᱭ, ᱤᱧᱟᱹᱜ ᱥᱠᱩᱞ ᱨᱮ ᱱᱩᱱᱟᱹᱜ ᱥᱟᱱᱛᱟᱲ ᱜᱤᱫᱽᱨᱟᱹ ᱢᱮᱱᱟᱜ ᱠᱚᱣᱟ, ᱦᱚᱠ ᱢᱮᱱᱟᱜᱼᱟ ᱟᱞᱮᱨᱮᱱ ᱜᱤᱫᱽᱨᱟᱹ ᱥᱟᱱᱛᱟᱲ ᱛᱮᱠᱚ ᱯᱟᱲᱦᱟᱜ ᱢᱟ, ᱥᱟᱱᱛᱟᱲ ᱛᱮᱠᱚ ᱯᱟᱲᱦᱟᱜ ᱢᱟ, ᱜᱟᱨᱰᱤᱭᱟᱱ ᱠᱚᱢᱤᱴᱤ ᱢᱮᱱᱮᱜᱼᱟᱭ, ᱵᱩᱡᱷᱟᱹᱣ ᱪᱮ? ᱟᱨ ᱩᱱᱠᱩ ᱠᱚ ᱢᱮᱱ ᱢᱟ, ᱩᱱᱠᱩᱣᱟᱜ ᱫᱟᱹᱵᱤ ᱥᱮᱴᱮᱨᱚᱜ ᱢᱟ᱾ ᱚᱱᱟ ᱛᱟᱭᱱᱚᱢ ᱫᱚ ᱟᱵᱚ, ᱵᱩᱡᱷᱟᱹᱣ ᱪᱮ, ᱮᱱ ᱨᱮᱦᱚᱸ ᱵᱟᱭ ᱟᱸᱡᱚᱢ ᱠᱷᱟᱱ ᱟᱵᱚ ᱛᱤᱸᱜᱩᱭᱟ᱾ ᱟᱨ ᱟᱵᱚ ᱡᱚᱛᱚ ᱮᱢᱟᱱ ᱠᱚᱛᱮ ᱜᱮ ᱱᱟᱦᱟᱜ ᱟᱨᱦᱚᱸ ᱵᱚ ᱴᱷᱟᱹᱣᱠᱟᱹᱭᱟ ᱪᱮᱫ ᱯᱟᱹᱣᱲᱤ ᱠᱚᱵᱚ ᱞᱟᱦᱟᱭᱟ ᱢᱮᱱᱛᱮ᱾ ᱛᱮᱦᱮᱧᱟᱜ ᱫᱩᱯᱲᱩᱵ ᱨᱮᱫᱚ ᱱᱟᱦᱟᱜ ᱱᱤᱱᱟᱹᱜ ᱡᱮᱠᱷᱟ ᱜᱮᱭᱟ᱾ ᱟᱨ ᱩᱱ ᱡᱚᱦᱚᱜ ᱟᱨᱦᱚᱸ ᱵᱟᱭ ᱟᱸᱡᱚᱢᱮᱫ ᱠᱷᱟᱱ ᱫᱚ ᱪᱮᱫ ᱵᱚ ᱪᱤᱠᱟᱹᱭᱟ, ᱚᱱᱟ ᱫᱚ ᱟᱨᱦᱚᱸ ᱵᱚ ᱜᱟᱞᱢᱟᱨᱟᱣᱟ᱾ ᱤᱠᱷᱟᱹᱱ ᱟᱵᱚᱣᱟᱜ ᱟᱥᱟ, ᱵᱟᱭ ᱟᱸᱡᱚᱢ ᱠᱷᱟᱱ, ᱵᱩᱡᱷᱟᱹᱣ ᱪᱮ, ᱟᱵᱚᱭᱤᱡ ᱥᱚᱨᱠᱟᱨᱮ ᱵᱟᱝ ᱠᱟᱱᱟ, ᱚᱱᱟᱛᱮ ᱯᱟᱞᱮᱱ ᱵᱟᱭ ᱟᱸᱡᱚᱢᱮᱜᱼᱟ᱾ ᱚᱱᱟ ᱢᱮᱱᱛᱮ ᱟᱜᱟᱢ ᱫᱤᱱ ᱨᱮᱫᱚ ᱟᱡ ᱦᱚᱸ, ᱵᱩᱡᱷᱟᱹᱣ ᱪᱮ, ᱟᱡ ᱦᱚᱸᱭ ᱢᱮᱱ ᱢᱟ, ᱟᱯᱮ ᱫᱚ ᱤᱧ ᱨᱮᱱ ᱫᱚ ᱪᱤᱞᱤ ᱦᱚᱸ ᱯᱮ ᱵᱟᱝ ᱠᱟᱱᱟ ᱢᱮᱱᱛᱮ᱾ ᱟᱨ ᱩᱱ ᱡᱚᱦᱚᱜ ᱫᱚ ᱱᱟᱦᱟᱜ, ᱵᱩᱡᱷᱟᱹᱣ ᱪᱮ, ᱚᱱᱟ ᱚᱱᱮ ᱠᱚ ᱢᱮᱱᱟ, ᱢᱩᱠᱟᱵᱤᱞᱟ ᱢᱚᱱᱳᱵᱷᱟᱵᱚ ᱫᱚ ᱟᱹᱣᱨᱤ ᱵᱚ ᱧᱟᱢ ᱵᱷᱳᱨ ᱫᱚ ᱱᱟᱦᱟᱜ ᱱᱚᱣᱟ ᱫᱚ ᱠᱟᱹᱢᱤ ᱦᱚᱨᱟ ᱫᱚ ᱛᱟᱺᱜᱤ ᱠᱚᱜ ᱜᱮᱭᱟ, ᱛᱚᱸᱜᱮ ᱫᱚᱦᱚ ᱠᱚᱜ ᱜᱮᱭᱟ ᱱᱚᱣᱟ ᱫᱚ᱾ ᱟᱫᱚ ᱜᱚᱢᱠᱮ, ᱛᱮᱦᱮᱧ ᱱᱚᱣᱟ ᱪᱮᱱᱮᱞ ᱛᱟᱞᱟ ᱠᱷᱚᱱᱟᱜ ᱜᱮ ᱫᱤᱥᱚᱢ ᱦᱚᱲ ᱠᱚ ᱪᱮᱫ ᱥᱟᱸᱫᱮᱥ ᱵᱤᱱ ᱮᱢᱟ ᱠᱚᱣᱟ? ᱫᱤᱥᱚᱢ ᱦᱚᱲ ᱫᱚ, ᱵᱩᱡᱷᱟᱹᱣ ᱪᱮ, ᱡᱟᱦᱟᱸᱭ ᱠᱚᱵᱚ ᱧᱟᱢ ᱠᱟᱱᱟ ᱱᱟᱦᱟᱜ, ᱱᱩᱠᱩ ᱱᱤᱛᱚᱝ ᱮᱦᱚᱵᱚᱜ ᱠᱟᱱᱟ᱾ ᱱᱚᱣᱟ ᱦᱚᱸ ᱢᱤᱫ ᱯᱨᱚᱠᱟᱨ ᱫᱚ ᱦᱩᱞ ᱜᱮ᱾ ᱪᱮᱫ ᱞᱟᱹᱜᱤᱫ? ᱩᱱᱤ ᱢᱟ ᱥᱮᱫᱟᱭ ᱠᱷᱚᱱᱮ ᱮᱲᱮ ᱟᱹᱜᱩᱭᱮᱫ ᱵᱚᱱᱟ᱾ ᱥᱟᱹᱨᱤᱜᱮ ᱡᱟᱦᱟᱸ ᱫᱤᱥᱚᱢ ᱦᱚᱲ ᱠᱚ ᱟᱵᱚᱣᱟᱜ ᱥᱟᱱᱛᱟᱲ ᱡᱟᱹᱛᱤ ᱥᱟᱶᱛᱟ ᱫᱩᱞᱟᱹᱲ ᱪᱮᱛᱟᱱ ᱨᱮ ᱡᱩᱫᱤ ᱜᱚᱨᱚᱡᱽ ᱢᱮᱱᱟᱜᱼᱟ, ᱚᱞ ᱪᱤᱠᱤ ᱪᱮᱛᱟᱱ ᱨᱮ ᱡᱩᱫᱤ ᱜᱚᱨᱚᱡᱽ ᱢᱮᱱᱟᱜᱼᱟ, ᱥᱟᱹᱨᱤᱜᱮ ᱦᱚᱠ ᱟᱨ ᱟᱹᱭᱫᱟᱹᱨᱤ ᱟᱵᱚ ᱦᱚᱸ ᱟᱵᱚᱣᱟᱜ ᱛᱮᱵᱚ ᱚᱞᱚᱜ ᱢᱟᱵᱚ ᱠᱷᱚᱡᱽ ᱠᱟᱱᱟ᱾ ᱡᱚᱛᱚ ᱵᱚᱭᱦᱟ ᱠᱚ ᱦᱤᱡᱩᱜ ᱯᱮ, ᱥᱠᱩᱞ ᱢᱮᱱᱮᱡᱽᱢᱮᱱᱴ ᱠᱚᱢᱤᱴᱤ ᱡᱟᱦᱟᱱᱟᱜ ᱟᱡ ᱠᱟᱹᱢᱤ ᱦᱚᱨᱟ ᱱᱤᱛᱚᱝ ᱮ ᱮᱦᱚᱵ ᱟᱠᱟᱫᱼᱟ ᱜᱟᱨᱰᱤᱭᱟᱱᱥ ᱠᱚᱢᱤᱴᱤ ᱢᱟᱫᱽᱫᱷᱚᱢ ᱛᱮ, ᱚᱱᱟ ᱢᱮᱱᱛᱮ ᱚᱞ ᱞᱟᱹᱜᱤᱫ ᱱᱟᱦᱟᱜ ᱱᱤᱛᱚᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟ ᱟᱡ ᱮ ᱥᱮᱴᱮᱨ ᱴᱷᱤᱠ ᱟᱠᱟᱱᱟ ᱟᱨᱮ ᱜᱚᱲᱚ ᱟᱠᱚ ᱜᱮᱭᱟ᱾ ᱪᱮᱫ ᱞᱟᱹᱜᱤᱫ? ᱟᱵᱚ ᱵᱚ ᱥᱟᱱᱛᱟᱲ ᱠᱟᱱᱟ, ᱢᱚᱛᱞᱚᱵ ᱫᱚ ᱚᱱᱟ ᱢᱮᱱᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱟᱦᱟᱸ ᱛᱤᱱᱟᱹᱜ ᱜᱟᱶᱛᱟ ᱜᱮ ᱵᱮᱱᱟᱣ ᱟᱠᱟᱱᱟ, ᱩᱱᱤ ᱫᱚᱭ ᱢᱮᱱᱟ, "ᱱᱚᱣᱟ ᱠᱚᱫᱚ ᱡᱚᱛᱚ ᱤᱧᱟᱹᱜ ᱜᱟᱶᱛᱟ ᱠᱟᱱ ᱜᱮᱭᱟ᱾" ᱪᱮᱫ ᱞᱟᱹᱜᱤᱫ? ᱟᱵᱚᱣᱟᱜ ᱤᱥᱩ ᱟᱨ ᱟᱵᱚᱣᱟᱜ ᱠᱷᱚᱡᱽ ᱫᱚ ᱥᱚᱨᱠᱟᱨ ᱴᱷᱮᱱ ᱠᱷᱚᱱ ᱡᱚᱛᱚ ᱦᱚᱲᱟᱜ ᱢᱤᱫ ᱜᱮᱭᱟ᱾ ᱚᱱᱟ ᱢᱮᱱᱛᱮ ᱡᱚᱛᱚ ᱜᱮᱠᱚ ᱢᱤᱫ ᱜᱮᱭᱟ᱾ ᱚᱱᱟ ᱢᱮᱱᱛᱮ ᱫᱤᱥᱚᱢ ᱵᱚᱭᱦᱟ ᱠᱚ ᱡᱟᱦᱟᱸ ᱜᱮ ᱱᱤᱛᱚᱝ ᱠᱚ ᱟᱸᱡᱚᱢᱮᱜᱼᱟ, ᱡᱚᱛᱚ ᱦᱚᱲᱟᱜ ᱜᱚᱲᱚ ᱥᱚᱯᱚᱦᱚᱫ ᱛᱟᱦᱮᱱ ᱢᱟ᱾ ᱟᱨ ᱱᱚᱣᱟ ᱪᱮᱫ ᱞᱮᱠᱟ ᱨᱮᱵᱚ ᱜᱮᱞᱮ ᱵᱤᱞᱤ ᱦᱚᱪᱚᱭᱟ, ᱚᱱᱟ ᱜᱮ ᱡᱚᱛᱚ ᱦᱚᱲ ᱢᱮᱥᱟ ᱠᱟᱛᱮ ᱠᱩᱨᱩᱢᱩᱴᱩ ᱵᱚ ᱪᱷᱩᱴᱟᱹᱜᱼᱟ᱾ ᱤᱱᱟᱹᱜ ᱜᱮ ᱟᱹᱞᱤᱧᱟᱜ ᱫᱚ ᱫᱤᱥᱚᱢ ᱦᱚᱲ ᱴᱷᱮᱱ ᱱᱮᱦᱚᱨ ᱛᱟᱦᱮᱸᱭᱮᱱᱟ᱾ ᱢᱟ ᱛᱚᱵᱮ ᱡᱚᱦᱟᱨ ᱜᱮ᱾ ᱡᱚᱦᱟᱨ ᱜᱮ᱾ ᱤᱧᱟᱹᱜ ᱧᱩᱛᱩᱢ ᱫᱚ ᱵᱟᱞᱚᱠ ᱨᱟᱢ ᱵᱟᱥᱠᱮ, ᱠᱩᱞᱤᱭᱟᱱᱟ ᱵᱞᱚᱠ, ᱟᱨ ᱤᱧ ᱫᱚ ᱥᱟᱱᱛᱟᱲᱤ ᱮᱠᱟᱰᱮᱢᱤ ᱨᱤᱱᱤᱡ ᱫᱤᱥᱟᱹ ᱩᱫᱩᱜᱤᱡ᱾ ᱟᱫᱚ ᱜᱚᱢᱠᱮ, ᱛᱮᱦᱮᱧ ᱪᱮᱫ ᱱᱟᱹᱯᱤᱛ ᱱᱚᱰᱮ ᱜᱟᱞᱚᱪ ᱯᱮ ᱥᱟᱯᱲᱟᱣ ᱞᱮᱫᱟ, ᱱᱚᱣᱟ ᱠᱚ ᱵᱤᱥᱚᱭ ᱛᱮ ᱠᱟᱹᱡ ᱵᱤᱱ ᱞᱟᱹᱭ ᱥᱚᱫᱚᱨᱟ? ᱛᱮᱦᱮᱧ ᱫᱚ ᱱᱚᱰᱮ ᱱᱚᱣᱟ ᱩᱰᱤᱥᱟ ᱡᱟᱠᱟᱛ ᱥᱟᱱᱛᱟᱲ ᱜᱟᱨᱡᱚᱱ ᱠᱟᱹᱢᱤᱭᱟᱹ ᱠᱩᱢᱩᱴᱟᱜ ᱫᱮᱞᱟᱛᱮ ᱱᱚᱰᱮ ᱢᱤᱫᱴᱟᱝ ᱫᱩᱯᱲᱩᱵ ᱮ ᱦᱚᱦᱚ ᱞᱮᱫᱼᱟ᱾ ᱟᱨ ᱚᱱᱟ ᱫᱩᱯᱲᱩᱵ ᱨᱮᱫᱚ ᱱᱚᱣᱟ ᱠᱷᱟᱹᱛᱤᱨ ᱦᱚᱦᱚ ᱞᱮᱱᱟ, ᱟᱵᱚ 2003 ᱥᱟᱞ ᱠᱷᱚᱱ ᱡᱟᱦᱟᱱᱟᱜ ᱥᱟᱱᱛᱟᱲᱤ ᱯᱟᱹᱨᱥᱤ ᱤᱨᱟᱹᱞ ᱫᱷᱟᱯ ᱨᱮ ᱢᱟᱱᱚᱛ ᱮ ᱧᱟᱢ ᱠᱮᱜᱼᱟ, ᱤᱱᱟᱹ ᱛᱟᱭᱚᱢ ᱠᱷᱚᱱ ᱦᱩᱱᱟᱹᱝ ᱟᱵᱚ ᱢᱟ ᱡᱚᱛᱚ ᱯᱚᱱᱚᱛ ᱨᱮ, ᱡᱚᱛᱚ ᱟᱥᱲᱟ ᱨᱮ ᱚᱞᱚᱜ ᱯᱟᱲᱦᱟᱣ ᱨᱮᱱᱟᱜ ᱫᱟᱣ ᱵᱚᱱ ᱧᱟᱢ ᱨᱮᱱᱟᱜ ᱠᱟᱛᱷᱟ᱾ ᱤᱠᱷᱟᱹᱱ ᱱᱚᱰᱮ ᱨᱚᱯᱚᱲ ᱨᱮ ᱡᱟᱦᱟᱸ ᱵᱟᱰᱟᱭᱮᱱᱟ, ᱡᱟᱦᱟᱸ ᱠᱚ ᱥᱚᱫᱚᱨ ᱠᱮᱜᱼᱟ, ᱢᱚᱱᱛᱨᱤ ᱥᱟᱞᱟᱜ ᱦᱚᱸ ᱨᱚᱯᱚᱲ ᱦᱩᱭ ᱟᱠᱟᱱᱟ᱾ 2005-6 ᱥᱮᱨᱢᱟ ᱠᱷᱚᱱ ᱜᱮ ᱱᱚᱣᱟ ᱨᱚᱯᱚᱲ ᱥᱚᱨᱠᱟᱨ ᱥᱟᱞᱟᱜ ᱫᱚ ᱛᱚᱸᱜᱮ ᱱᱤᱛᱚᱜ ᱫᱷᱟᱹᱵᱤᱡ ᱢᱮᱱᱟᱜ ᱜᱮᱭᱟ᱾ ᱟᱨ ᱦᱩᱭᱩᱜ ᱦᱩᱭᱩᱜ ᱜᱮᱠᱚ ᱢᱮᱱ ᱟᱠᱟᱜᱼᱟ, ᱠᱚᱢᱤᱥᱚᱱᱟᱨ ᱮ ᱦᱩᱭᱩᱜ, ᱰᱟᱭᱨᱮᱠᱴᱚᱨ ᱮ ᱦᱩᱭᱩᱜ, ᱟᱨ ᱵᱟᱝᱠᱷᱟᱱ ᱫᱚ ᱢᱚᱱᱛᱨᱤ ᱦᱩᱭᱩᱜ, ᱵᱤᱵᱷᱟᱜᱤᱭᱚ ᱢᱚᱱᱛᱨᱤ ᱦᱩᱭᱩᱜ, ᱡᱚᱛᱚ ᱜᱮᱠᱚ ᱢᱮᱱ ᱟᱠᱟᱜᱼᱟ, ᱦᱚᱸ ᱦᱩᱭᱩᱜᱼᱟ, ᱦᱩᱭᱩᱜᱼᱟ᱾ ᱤᱠᱷᱟᱹᱱ ᱱᱤᱛᱚᱜ ᱫᱷᱟᱹᱵᱤᱡ ᱵᱟᱠᱚ ᱢᱮᱱ ᱟᱠᱟᱜᱼᱟ᱾ ᱢᱩᱪᱟᱹᱫ ᱫᱚ ᱛᱟᱦᱮᱸ ᱠᱟᱱᱟ ᱡᱟᱦᱟᱸ ᱱᱤᱛ ᱜᱮ ᱦᱟᱞᱮ ᱜᱮ ᱪᱟᱵᱟᱭᱮᱱᱟ, ᱟᱵᱚ ᱯᱚᱱᱚᱛ ᱫᱚᱨᱵᱟᱨ ᱪᱮ ᱟᱵᱚ ᱥᱴᱮᱴ ᱮᱥᱮᱢᱵᱞᱤ ᱩᱲᱤᱥᱥᱟ ᱨᱮᱱᱟᱜ ᱡᱟᱦᱟᱱᱟᱜ ᱥᱮᱥᱚᱱ, ᱚᱸᱰᱮ ᱦᱩᱱᱟᱹᱝ ᱦᱩᱭᱩᱜ ᱨᱮᱱᱟᱜ ᱛᱟᱦᱮᱸ ᱠᱟᱱᱟ ᱠᱮᱵᱤᱱᱮᱴ ᱠᱚᱢᱤᱴᱤ ᱵᱳᱭᱴᱷᱚᱠ ᱨᱮ᱾ ᱤᱠᱷᱟᱹᱱ ᱚᱸᱰᱮ ᱟᱵᱚ ᱵᱚᱱ ᱧᱮᱞ ᱠᱮᱜᱼᱟ, ᱚᱱᱟ ᱵᱟᱝ ᱦᱩᱭ ᱞᱮᱱᱟ᱾ ᱚᱱᱟᱛᱮ ᱟᱫᱚ ᱱᱤᱛᱚᱜ ᱟᱵᱚ ᱥᱟᱱᱛᱟᱲ ᱠᱚ ᱥᱮ ᱥᱟᱱᱛᱟᱲ ᱯᱟᱹᱨᱥᱤ ᱫᱚᱨᱚᱫᱤᱭᱟᱹ ᱠᱚ ᱪᱮᱛᱟᱱ ᱨᱮ ᱢᱤᱫᱴᱟᱝ ᱵᱚᱡᱚᱨ ᱧᱩᱨ ᱟᱵᱚᱱ ᱞᱮᱠᱟ ᱵᱚᱱ ᱟᱹᱭᱠᱟᱹᱣ ᱠᱮᱫ ᱛᱮ, ᱛᱮᱦᱮᱧ ᱱᱚᱣᱟ ᱱᱟᱦᱟᱜ ᱜᱟᱨᱡᱚᱱ ᱠᱟᱹᱢᱤᱭᱟᱹ ᱠᱩᱢᱩᱴ, ᱟᱫᱚ ᱩᱲᱤᱥᱥᱟ ᱡᱟᱠᱟᱛ ᱨᱮᱱ ᱟᱹᱰᱤᱜᱟᱱ ᱜᱟᱶᱛᱟ ᱨᱮᱱ ᱢᱩᱠᱷᱤᱭᱟᱹ ᱢᱩᱠᱷᱤᱭᱟᱹ ᱦᱚᱲ ᱠᱚᱭ ᱫᱮᱞᱟ ᱟᱫ ᱠᱚᱣᱟ ᱡᱮ ᱱᱚᱝᱠᱟᱱᱟᱜ ᱚᱠᱛᱚ ᱨᱮ ᱟᱵᱚ ᱪᱮᱫ ᱞᱮᱠᱟᱱᱟᱜ ᱠᱟᱹᱢᱤ ᱦᱚᱨᱟ ᱵᱚᱱ ᱤᱫᱤ ᱞᱮᱠᱷᱟᱱ ᱫᱚ ᱥᱚᱨᱠᱟᱨ ᱴᱷᱮᱱ ᱠᱷᱚᱱᱟᱜ ᱱᱚᱣᱟ ᱦᱚᱠ, ᱟᱵᱚᱣᱟᱜ ᱟᱹᱭᱫᱟᱹᱨᱤ ᱡᱟᱦᱟᱸ ᱵᱮᱵᱚᱥᱛᱷᱟ ᱢᱮᱱᱟᱜᱼᱟ, ᱚᱱᱟ ᱵᱚᱱ ᱧᱟᱢ ᱫᱟᱲᱮᱭᱟᱜᱼᱟ, ᱢᱮᱱᱫᱚ ᱚᱞᱚᱜ ᱯᱟᱲᱦᱟᱣ ᱨᱮᱱᱟᱜ ᱫᱟᱣ ᱵᱚᱱ ᱧᱟᱢ ᱫᱟᱲᱮᱭᱟᱜᱼᱟ᱾ ᱟᱫᱚ ᱜᱚᱢᱠᱮ, ᱛᱮᱦᱮᱧ ᱱᱚᱣᱟ ᱜᱟᱞᱚᱪ ᱨᱮ ᱚᱠᱟ ᱞᱮᱠᱟᱱ ᱠᱟᱛᱷᱟ ᱠᱚᱯᱮ ᱯᱟᱹᱣᱲᱤ, ᱚᱠᱟ ᱞᱮᱠᱟᱱ ᱯᱟᱹᱣᱲᱤ ᱠᱚ ᱞᱟᱦᱟᱭᱟ, ᱱᱚᱣᱟ ᱠᱚ ᱤᱫᱤ ᱠᱟᱛᱮ ᱵᱤᱱ ᱞᱟᱹᱭ ᱧᱚᱜᱟ? ᱟᱫᱚ ᱱᱚᱰᱮ ᱫᱚ ᱱᱟᱦᱟᱜ ᱱᱚᱣᱟ ᱜᱮ ᱴᱷᱟᱹᱣᱠᱟᱹᱭᱮᱱᱟ, ᱟᱵᱚ ᱡᱩᱫᱤ ᱵᱚᱱ ᱧᱮᱞᱟ, ᱳᱰᱤᱥᱟ ᱨᱮ 2007 ᱥᱟᱞ ᱨᱮ ᱢᱤᱫᱴᱟᱝ ᱥᱟᱨᱵᱷᱮ ᱦᱩᱭ ᱞᱮᱱᱟ ᱡᱮ ᱡᱟᱦᱟᱸ ᱨᱮ 1% ᱠᱷᱚᱱᱟᱜ ᱵᱟᱹᱲᱛᱤ ᱢᱮᱱᱟᱜ ᱠᱚᱣᱟ ᱜᱤᱫᱽᱨᱟᱹ, ᱥᱟᱱᱛᱟᱲ ᱛᱮ ᱨᱚᱲ ᱠᱟᱱ ᱜᱤᱫᱽᱨᱟᱹ, ᱟᱨ ᱩᱨᱫᱩ ᱛᱮ, ᱛᱮᱞᱮᱜᱩ ᱛᱮ, ᱵᱟᱝᱜᱟᱞᱤ ᱛᱮ ᱨᱚᱲ ᱠᱟᱱ ᱜᱤᱫᱽᱨᱟᱹ ᱢᱮᱱᱟᱜ ᱠᱚᱣᱟ 1% ᱠᱷᱚᱱᱟᱜ ᱵᱟᱹᱲᱛᱤ, ᱚᱱᱟ ᱠᱚ ᱟᱥᱲᱟ ᱨᱮᱫᱚ ᱢᱤᱢᱤᱫᱴᱟᱝ ᱢᱟᱪᱮᱛ ᱮ ᱵᱟᱦᱟᱞ ᱠᱚᱣᱟ ᱥᱚᱨᱠᱟᱨ, ᱟᱨ ᱚᱸᱰᱮ ᱫᱚ ᱚᱱᱟ ᱯᱟᱹᱨᱥᱤ ᱛᱮ ᱚᱞᱚᱜ ᱯᱚᱲᱦᱚᱱ ᱨᱮᱱᱟᱜ ᱠᱟᱹᱢᱤ ᱦᱚᱨᱟ ᱥᱤᱞᱟᱵᱚᱥ ᱮ ᱵᱮᱱᱟᱣᱟ᱾ ᱟᱫᱚ ᱛᱮᱞᱜᱩ, ᱩᱨᱫᱩ, ᱵᱟᱝᱜᱟᱞᱤ ᱠᱚᱫᱚ ᱮᱢᱟᱦᱟᱫ ᱠᱚᱣᱟ, ᱤᱠᱷᱟᱹᱱ ᱥᱟᱱᱛᱟᱲᱤ ᱠᱚᱫᱚ ᱩᱱ ᱡᱚᱠᱷᱟᱜ ᱦᱚᱸ ᱵᱟᱭ ᱮᱢᱟᱦᱟᱫ ᱠᱚᱣᱟ, ᱱᱤᱛᱚᱜ ᱫᱷᱟᱹᱨᱤᱡ ᱵᱟᱭ ᱮᱢᱟᱦᱟᱵᱚᱱ ᱠᱟᱱᱟ᱾ ᱟᱨᱦᱚᱸ ᱩᱱ ᱡᱚᱠᱷᱟᱜ ᱜᱮ ᱢᱤᱫᱴᱟᱝ ᱥᱚᱨᱠᱟᱨᱮ ᱴᱷᱟᱹᱣᱠᱟᱹ ᱟᱠᱟᱫᱼᱟ, ᱟᱵᱚ ᱱᱚᱣᱟ ᱳᱰᱤᱥᱟ ᱨᱮᱱᱟᱜ ᱡᱟᱦᱟᱸ ᱵᱳᱨᱰ ᱚᱯᱷ ᱥᱮᱠᱮᱱᱰᱟᱨᱤ ᱮᱰᱩᱠᱮᱥᱚᱱ ᱢᱮᱱᱟᱜᱼᱟ, ᱢᱟᱫᱽᱫᱷᱚᱢᱤᱠ ᱥᱮ ᱥᱮᱠᱮᱱᱰᱟᱨᱤ ᱮᱰᱩᱠᱮᱥᱚᱱ ᱨᱮᱱᱟᱜ ᱠᱟᱹᱢᱤ ᱦᱚᱨᱟ ᱵᱤᱱᱤᱰ ᱠᱚ ᱚᱱᱟᱭ ᱩᱱᱤ ᱛᱚᱨᱟᱣᱮᱫᱼᱟᱭ᱾ ᱚᱸᱰᱮ ᱦᱚᱸ ᱢᱤᱫᱴᱟᱝ ᱱᱚᱝᱠᱟᱱᱟᱜ ᱨᱤᱡᱩᱞᱩᱥᱚᱱ ᱠᱚ ᱯᱟᱥ ᱞᱮᱜᱼᱟ ᱡᱮ ᱵᱟᱝ ᱥᱟᱱᱛᱟᱲᱤ ᱵᱷᱟᱥᱟ ᱫᱚ MIL ᱞᱮᱠᱟᱛᱮ ᱳᱰᱤᱥᱟ ᱨᱮ ᱪᱟᱹᱞᱩᱜᱼᱟ᱾ ᱟᱫᱚ ᱵᱳᱨᱰ ᱥᱩᱢᱩᱝ ᱛᱮᱢᱟ ᱚᱱᱟ ᱢᱟ ᱵᱟᱭ ᱪᱟᱹᱞᱩ ᱫᱟᱲᱮᱭᱟᱜᱼᱟ, ᱟᱡ ᱫᱚ ᱪᱟᱹᱞᱩ ᱞᱟᱹᱜᱤᱫ ᱛᱮ ᱡᱚᱛᱚᱣᱟᱜ ᱥᱟᱯᱲᱟᱣ ᱠᱮᱜᱼᱟ᱾ ᱟᱫᱚ ᱥᱚᱨᱠᱟᱨ ᱚᱱᱟ ᱡᱩᱫᱤ ᱟᱸᱫᱮ ᱵᱟᱭ ᱮᱢᱚᱜᱼᱟ, ᱢᱟᱱᱚᱛ ᱵᱟᱭ ᱮᱢᱚᱜᱼᱟ, ᱮᱱᱠᱷᱟᱱ ᱩᱱᱤ ᱵᱟᱭ ᱪᱟᱹᱞᱩ ᱫᱟᱲᱮᱭᱟᱜᱼᱟ᱾ ᱟᱫᱚ ᱚᱱᱟ ᱦᱚᱸ ᱥᱚᱨᱠᱟᱨ ᱴᱷᱮᱱ ᱠᱚ ᱵᱷᱮᱡᱟ ᱞᱮᱜᱼᱟ᱾ ᱤᱠᱷᱟᱹᱱ ᱱᱤᱛᱚᱜ ᱫᱷᱟᱹᱨᱤᱡ ᱥᱚᱨᱠᱟᱨ ᱚᱱᱟ ᱟᱸᱫᱮ ᱪᱮ ᱚᱱᱩᱢᱚᱛᱤ, ᱯᱟᱨᱢᱤᱥᱚᱱ ᱱᱤᱛᱚᱜ ᱫᱷᱟᱹᱨᱤᱡ ᱵᱟᱭ ᱮᱢ ᱟᱠᱟᱫ ᱛᱮ ᱥᱮᱠᱮᱱᱰᱟᱨᱤ ᱨᱮᱦᱚᱸ, ᱦᱟᱭ ᱥᱠᱩᱞ ᱨᱮᱦᱚᱸ ᱥᱟᱱᱛᱟᱲᱤ ᱯᱟᱹᱨᱥᱤ ᱵᱟᱝ ᱪᱟᱹᱞᱩ ᱦᱩᱭ ᱫᱟᱲᱮ ᱟᱠᱟᱫᱼᱟ᱾ ᱟᱫᱚ ᱚᱱᱟ ᱠᱚ ᱧᱮᱞ ᱠᱟᱛᱮ ᱟᱵᱚ ᱱᱚᱣᱟ ᱴᱷᱟᱹᱣᱠᱟᱹᱭᱮᱱᱟ, ᱟᱵᱚ ᱢᱟ ᱟᱛᱨᱟ ᱠᱚ ᱠᱟᱹᱢᱤ ᱟᱠᱟᱫᱼᱟ, ᱤᱠᱷᱟᱹᱱ ᱯᱳᱥᱴ ᱠᱨᱤᱭᱮᱥᱚᱱ ᱵᱟᱠᱚ ᱮᱢᱟᱵᱚᱱ ᱠᱟᱱᱟ ᱥᱮ ᱵᱟᱠᱚ ᱪᱟᱹᱞᱩᱭᱮᱫᱼᱟ᱾ ᱟᱫᱚ ᱡᱚᱛᱚ ᱞᱮᱠᱟᱛᱮ ᱫᱷᱟᱨᱚᱱᱟ ᱦᱚᱸ ᱦᱩᱭ ᱟᱠᱟᱱᱟ, ᱢᱮᱢᱳᱨᱮᱱᱰᱟᱢ ᱠᱚᱦᱚᱸ ᱥᱚᱨᱠᱟᱨ ᱴᱷᱮᱱ ᱮᱢ ᱟᱠᱟᱱᱟ, ᱢᱚᱱᱛᱨᱤ ᱴᱷᱮᱱ ᱦᱚᱸ ᱮᱢ ᱟᱠᱟᱱᱟ, ᱰᱟᱭᱨᱮᱠᱴᱚᱨ DO ᱴᱷᱮᱱ ᱮᱢ ᱟᱠᱟᱱᱟ᱾ ᱟᱫᱚ ᱱᱤᱛᱚᱜ ᱫᱚ ᱱᱚᱣᱟ ᱜᱮ ᱴᱷᱟᱹᱣᱠᱟᱹᱭᱮᱱᱟ, ᱚᱱᱟ ᱠᱚᱛᱮ ᱢᱟ ᱵᱟᱭ ᱟᱸᱡᱚᱢ ᱞᱮᱜᱼᱟ, ᱟᱫᱚ ᱦᱚᱨ ᱢᱟ ᱵᱟᱹᱪᱩᱜ ᱟᱱᱟ᱾ ᱟᱵᱚ ᱛᱮᱦᱮᱧ ᱫᱚ ᱦᱩᱞ ᱟᱠᱟᱨ ᱛᱮ ᱥᱚᱨᱠᱟᱨ ᱴᱷᱮᱱ ᱟᱵᱚᱣᱟᱜ ᱮᱫᱽᱨᱚ ᱪᱮ ᱫᱩᱠ ᱵᱚᱱ ᱥᱮᱴᱮᱨᱟ᱾ ᱟᱫᱚ ᱚᱱᱟ ᱞᱮᱠᱟᱛᱮ ᱱᱚᱣᱟ ᱴᱷᱟᱹᱣᱠᱟᱹᱭᱮᱱᱟ, ᱟᱵᱚ ᱱᱚᱵᱷᱮᱢᱵᱚᱨ 1 ᱠᱷᱚᱱ 7 ᱛᱟᱹᱨᱤᱠᱷ ᱵᱷᱤᱛᱤᱨ ᱨᱮᱫᱚ ᱡᱚᱛᱚ ᱥᱠᱩᱞ ᱦᱚᱛᱮᱛᱮ ᱥᱚᱨᱠᱟᱨ ᱴᱷᱮᱱ ᱢᱤᱫᱴᱟᱝ ᱢᱮᱢᱳᱨᱮᱱᱰᱟᱢ ᱥᱟᱠᱟᱢ ᱮᱢᱚᱜᱚᱜᱼᱟ ᱡᱮ ᱟᱞᱮ ᱱᱚᱜᱼᱚ ᱱᱚᱣᱟ, ᱱᱚᱜᱼᱚ ᱱᱚᱣᱟ ᱞᱮ ᱠᱷᱚᱡᱚᱜ ᱠᱟᱱᱟ᱾ ᱤᱱᱟᱹ ᱠᱷᱚᱱᱟᱜ 9 ᱟᱨ 10 ᱫᱚ ᱩᱲᱤᱥᱥᱟ ᱨᱮᱱᱟᱜ ᱡᱟᱦᱟᱸ ᱜᱮ ᱱᱟᱜ ᱟᱵᱚ ᱵᱟᱞᱮᱥᱚᱨ ᱨᱮᱱᱟᱜ ᱱᱤᱲᱚᱜᱤᱨᱤ ᱥᱚᱵ ᱰᱤᱵᱷᱤᱡᱚᱱ, ᱢᱚᱭᱩᱨᱵᱷᱚᱸᱡᱽ ᱡᱤᱞᱟ, ᱠᱮᱱᱫᱩᱡᱷᱚᱨ ᱨᱮᱱᱟᱜ ᱱᱟᱜ ᱠᱤᱪᱷᱩ ᱵᱞᱚᱠ ᱟᱨ ᱰᱷᱮᱝᱠᱟᱱᱟᱞ, ᱱᱚᱣᱟ ᱠᱚᱨᱮᱱᱟᱜ ᱡᱚᱛᱚ ᱵᱞᱚᱠ ᱚᱯᱷᱤᱥ ᱨᱮ ᱢᱤᱢᱤᱫᱴᱟᱝ ᱚᱱᱟ ᱢᱮᱢᱳᱨᱮᱱᱰᱟᱢ ᱜᱮ ᱟᱨᱦᱚᱸ ᱮᱢᱚᱜᱚᱜᱼᱟ ᱡᱮ ᱟᱞᱮ ᱱᱚᱣᱟ ᱠᱚ, ᱱᱚᱣᱟ ᱠᱚᱞᱮ ᱠᱷᱚᱡᱚᱜ ᱠᱟᱱᱟ᱾ ᱡᱩᱫᱤ ᱵᱟᱯᱮ ᱮᱢᱚᱜᱼᱟ, ᱨᱚᱯᱚᱲ ᱵᱟᱯᱮ ᱫᱚᱦᱚᱭᱟ, ᱮᱱᱠᱷᱟᱱ ᱫᱚ ᱟᱞᱮ ᱫᱚᱞᱮ ᱦᱩᱞᱟ, ᱢᱮᱱᱫᱚ ᱥᱠᱩᱞ ᱱᱟᱦᱟᱜ ᱞᱮ ᱠᱟᱨᱦᱟᱲᱟ, ᱥᱤᱧ ᱦᱩᱭᱩᱜᱼᱟ᱾ ᱚᱠᱚᱭ ᱠᱚ ᱥᱤᱧᱟ? ᱜᱤᱫᱽᱨᱟᱹ ᱟᱨ ᱜᱟᱨᱰᱤᱭᱟᱱ ᱜᱮ, ᱡᱮ ᱟᱞᱮ ᱱᱚᱣᱟ ᱦᱚᱠ ᱵᱟᱯᱮ ᱮᱢᱟ ᱞᱮ ᱠᱟᱱ ᱛᱮ ᱟᱞᱮ ᱫᱚ ᱛᱮᱦᱮᱧ ᱨᱟᱹᱜᱤ ᱛᱮ ᱱᱚᱣᱟ ᱱᱟᱦᱟᱜ ᱞᱮ ᱠᱚᱨᱟᱣᱟ᱾ ᱟᱨ ᱤᱱᱟᱹ ᱛᱟᱭᱚᱢ ᱫᱚ ᱡᱚᱛᱚ ᱡᱤᱞᱟ ᱛᱮ ᱢᱤᱫ ᱫᱤᱱ ᱨᱮᱜᱮ ᱦᱩᱭᱩᱜᱼᱟ᱾ ᱚᱱᱟ ᱫᱚ ᱛᱤᱥᱚᱜ ᱴᱷᱤᱠᱟᱹᱱᱟ? 2 ᱛᱟᱹᱨᱤᱠᱷ, ᱰᱤᱥᱮᱢᱵᱚᱨ 2 ᱛᱟᱹᱨᱤᱠᱷ ᱦᱤᱞᱳᱜ ᱫᱚ ᱡᱚᱛᱚ ᱡᱤᱞᱟ ᱨᱮ ᱰᱤᱳ ᱟᱨ ᱠᱚᱞᱮᱠᱴᱚᱨ ᱦᱚᱛᱮᱛᱮ ᱥᱚᱨᱠᱟᱨ ᱠᱚ ᱵᱟᱰᱟᱭ ᱦᱚᱪᱚᱭᱮᱭᱟ ᱢᱮᱢᱳᱨᱮᱱᱰᱟᱢ ᱟᱫᱷᱟᱨ ᱛᱮ᱾ ᱮᱱᱦᱚᱸ ᱡᱩᱫᱤ ᱥᱚᱨᱠᱟᱨ ᱱᱟᱦᱟᱜ ᱵᱟᱭ ᱫᱮᱞᱟᱭᱟ ᱥᱮ ᱪᱮᱫ ᱦᱚᱸ ᱠᱟᱹᱢᱤ ᱦᱚᱨᱟ ᱵᱟᱭ ᱥᱟᱵᱟ, ᱮᱱᱠᱷᱟᱱ ᱫᱚ ᱰᱤᱥᱮᱢᱵᱚᱨ 15 ᱛᱟᱹᱨᱤᱠᱷ ᱠᱷᱚᱱᱟᱜ ᱫᱚ ᱥᱠᱩᱞ ᱨᱮ ᱫᱷᱟᱨᱚᱱᱟ, ᱢᱮᱱᱫᱚ ᱥᱠᱩᱞ ᱥᱟᱞᱟᱜ ᱚᱥᱚᱦᱚᱡᱳᱜᱽ ᱦᱩᱭᱩᱜᱼᱟ, ᱢᱟᱱᱮ ᱵᱚᱱᱫᱚᱜᱼᱟ᱾ 1 ᱠᱷᱚᱱᱟᱜ 8 ᱠᱞᱟᱥ ᱫᱷᱟᱹᱨᱤᱡ ᱨᱮᱱᱟᱜ ᱟᱹᱫᱤᱵᱟᱹᱥᱤ ᱮᱞᱟᱠᱟ ᱨᱮᱱᱟᱜ ᱥᱠᱩᱞ ᱡᱚᱛᱚ ᱵᱚᱱᱫᱚᱜᱼᱟ᱾ ᱱᱚᱣᱟ ᱱᱤᱥᱯᱚᱛᱤ ᱱᱟᱦᱟᱜ ᱦᱟᱛᱟᱣ ᱮᱱᱟ ᱱᱚᱣᱟ ᱫᱩᱯᱲᱩᱵ ᱨᱮ᱾ ᱟᱫᱚ ᱜᱚᱢᱠᱮ, ᱛᱮᱦᱮᱧ ᱱᱚᱣᱟ ᱵᱟᱞᱮ ᱥᱟᱠᱟᱢ ᱱᱤᱭᱩᱡᱽ ᱪᱮᱱᱮᱞ ᱛᱮ ᱥᱟᱱᱟᱢ ᱧᱮᱧᱮᱞᱤᱭᱟᱹ ᱠᱚ ᱧᱮᱞ ᱠᱟᱱᱟ, ᱟᱫᱚ ᱫᱤᱥᱚᱢ ᱦᱚᱲ ᱠᱚ ᱪᱮᱫ ᱥᱟᱸᱫᱮᱥ ᱵᱮᱱ ᱮᱢᱟ ᱠᱚᱣᱟ? ᱟᱫᱚ ᱫᱤᱥᱚᱢ ᱦᱚᱲ ᱠᱚᱫᱚ ᱱᱚᱣᱟ ᱜᱮ ᱥᱟᱸᱫᱮᱥ ᱤᱧ ᱯᱟᱥᱴᱟ ᱠᱷᱚᱱ ᱫᱚᱧ ᱮᱢᱟ ᱠᱚᱣᱟ᱾ ᱟᱫᱚ ᱛᱮᱦᱮᱧ ᱫᱚ ᱱᱚᱣᱟ ᱫᱚ ᱞᱟᱹᱲᱦᱟᱹᱭ ᱫᱚ ᱦᱩᱭᱩᱜ ᱠᱟᱱᱟ ᱟᱵᱚᱣᱟᱜ ᱚᱫᱷᱤᱠᱟᱨ, ᱡᱟᱦᱟᱸ ᱦᱚᱠ ᱦᱤᱛ ᱨᱮ ᱵᱟᱝ ᱠᱚᱱᱥᱴᱤᱴᱤᱭᱩᱥᱚᱱ ᱚᱯᱷ ᱤᱱᱰᱤᱭᱟ ᱨᱮ ᱢᱮᱱᱟᱜᱼᱟ, ᱡᱮ ᱟᱵᱚ ᱫᱚ ᱥᱤᱰᱩᱞ ᱞᱮᱝᱜᱩᱭᱮᱡᱽ ᱦᱚᱲ ᱠᱟᱱᱟ ᱵᱚᱱ, ᱮᱴᱟᱜ ᱠᱚ ᱡᱟᱦᱟᱸ ᱞᱮᱠᱟ ᱚᱞᱚᱜ ᱯᱟᱲᱦᱟᱣ ᱨᱮ ᱫᱟᱣ ᱠᱚ ᱮᱢ ᱟᱠᱟᱫᱼᱟ, ᱟᱵᱚ ᱦᱚᱸ ᱚᱱᱠᱟ ᱜᱮᱵᱚᱱ ᱧᱟᱢ ᱨᱮᱱᱟᱜ ᱠᱟᱛᱷᱟ, ᱤᱠᱷᱟᱹᱱ ᱱᱤᱛᱚᱜ ᱫᱷᱟᱹᱨᱤᱡ ᱵᱟᱠᱚ ᱮᱢ ᱟᱠᱟᱫ ᱵᱚᱱᱟ᱾ ᱟᱫᱚ ᱚᱱᱟ ᱠᱟᱹᱢᱤ ᱦᱚᱨᱟ ᱡᱟᱦᱟᱸ ᱥᱟᱵᱚᱜᱚᱜ ᱠᱟᱱᱟ ᱡᱮ ᱚᱱᱟ ᱠᱚ ᱮᱢᱟ ᱟᱵᱚᱱ ᱢᱟ, ᱚᱱᱟ ᱠᱟᱹᱢᱤ ᱦᱚᱨᱟ ᱨᱮ ᱱᱚᱰᱮ ᱠᱚ ᱥᱮᱴᱮᱨ ᱟᱠᱟᱱ ᱵᱟᱠᱚ ᱥᱮᱴᱮᱨ ᱟᱠᱟᱱ, ᱡᱚᱛᱚ ᱦᱚᱲ ᱜᱮ ᱴᱟᱠᱟ ᱯᱩᱭᱥᱟᱹ ᱦᱩᱭᱩᱜ ᱟᱨ ᱵᱩᱫᱷᱤ ᱫᱤᱥᱟᱹ ᱦᱩᱭᱩᱜ ᱟᱨ ᱠᱟᱹᱢᱤ ᱜᱚᱲᱚ ᱦᱩᱭᱩᱜ, ᱡᱚᱛᱚ ᱦᱚᱲ ᱜᱮ ᱚᱱᱟ ᱜᱚᱲᱚ ᱥᱚᱯᱚᱦᱚᱫ ᱮᱢ ᱠᱟᱛᱮ ᱚᱱᱟ ᱡᱟᱦᱟᱸ ᱦᱩᱞ ᱱᱚᱝᱠᱟ ᱵᱚᱱ ᱥᱟᱹᱠᱷᱤ ᱥᱚᱵᱷᱟ ᱥᱮ ᱱᱚᱝᱠᱟ ᱵᱚᱱ ᱥᱚᱯᱷᱚᱞ ᱦᱚᱪᱚᱭᱟ, ᱥᱟᱠᱥᱮᱥ ᱦᱚᱪᱚᱭᱟ, ᱡᱮᱢᱚᱱ ᱥᱚᱨᱠᱟᱨᱮ ᱵᱚᱲᱦᱮᱜ ᱢᱟ ᱟᱵᱚ ᱥᱟᱞᱟᱜ ᱨᱚᱯᱚᱲ ᱞᱟᱹᱜᱤᱫ ᱛᱮ ᱟᱨ ᱚᱱᱟ ᱦᱚᱠ ᱟᱵᱚᱭ ᱮᱢ ᱫᱟᱲᱮᱭᱟᱵᱚᱱ ᱢᱟ᱾ ᱚᱱᱟᱜᱮ ᱡᱚᱛᱚ ᱦᱚᱲᱟᱜ ᱜᱚᱲᱚ ᱥᱚᱯᱚᱦᱚᱫ ᱱᱚᱣᱟ ᱠᱩᱢᱩᱴ ᱯᱟᱥᱴᱟ ᱠᱷᱚᱱᱟᱜ ᱫᱚ ᱱᱮᱦᱚᱨ ᱫᱚᱦᱚ ᱟᱠᱟᱱᱟ ᱟᱨ ᱤᱧ ᱯᱟᱥᱴᱟ ᱠᱷᱚᱱ ᱦᱚᱸ ᱱᱚᱣᱟ ᱱᱮᱦᱚᱨᱤᱧ ᱫᱚᱦᱚᱭᱮᱫᱟ᱾ ᱤᱧᱟᱹᱜ ᱧᱩᱛᱩᱢ ᱵᱤᱡᱚᱭ ᱠᱩᱢᱟᱨ ᱴᱩᱰᱩ, ᱯᱚᱱᱚᱛ ᱜᱚᱰᱮᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱳᱰᱤᱥᱟ᱾ ᱟᱨ ᱛᱮᱦᱮᱧ ᱪᱮᱫ ᱱᱟᱹᱯᱤᱛ ᱱᱚᱰᱮ ᱜᱟᱯᱟᱞᱢᱟᱨᱟᱣ ᱦᱩᱭᱱᱟ, ᱚᱱᱟ ᱵᱟᱨᱮ ᱛᱮᱵᱤᱱ ᱞᱟᱹᱭᱟ? ᱛᱮᱦᱮᱧᱟᱜ ᱫᱩᱯᱲᱩᱵ ᱫᱚ ᱡᱟᱦᱟᱸ ᱳᱰᱤᱥᱟ ᱯᱚᱱᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱮᱴᱟᱜ ᱟᱭᱢᱟ ᱜᱟᱶᱛᱟ ᱠᱚ ᱯᱟᱱᱛᱮ ᱢᱤᱫ ᱫᱩᱯᱲᱩᱵ ᱦᱚᱦᱚ ᱞᱮᱱᱟ᱾ ᱱᱚᱣᱟ ᱨᱮᱫᱚ ᱛᱟᱦᱮᱸ ᱠᱟᱱᱟ ᱟᱵᱚᱣᱟᱜ ᱥᱟᱱᱛᱟᱲ ᱯᱟᱹᱨᱥᱤ ᱩᱛᱱᱟᱹᱣ ᱞᱟᱹᱜᱤᱫ ᱛᱮ ᱜᱟᱞᱚᱪ᱾ ᱚᱱᱟ ᱥᱟᱶᱛᱮ ᱟᱜᱟᱢ ᱠᱟᱹᱢᱤ ᱦᱚᱨᱟ ᱤᱫᱤ ᱠᱟᱛᱮ ᱛᱮᱦᱮᱧᱟᱜ ᱫᱩᱯᱲᱩᱵ ᱫᱚ ᱛᱟᱦᱮᱸ ᱠᱟᱱᱟ᱾ ᱜᱚᱢᱠᱮ, ᱵᱩᱴᱟᱹ ᱥᱟᱺᱦᱤᱡ ᱵᱤᱱ ᱞᱟᱹᱭᱟ, ᱪᱮᱫ ᱪᱮᱫ ᱜᱟᱞᱚᱪ ᱠᱚᱯᱮ ᱫᱚᱦᱚ ᱞᱮᱫᱟ, ᱪᱮᱫ ᱪᱮᱫ ᱮᱡᱮᱱᱰᱟ ᱠᱚ ᱛᱟᱦᱮᱸ ᱞᱮᱱᱟ, ᱱᱚᱣᱟ ᱠᱚ ᱛᱟᱞᱟᱛᱮ ᱫᱤᱥᱚᱢ ᱦᱚᱲ ᱠᱚᱵᱤᱱ ᱞᱟᱹᱭ ᱥᱚᱫᱚᱨ ᱟᱠᱚᱣᱟ᱾ ᱛᱚ, ᱛᱮᱦᱮᱧ ᱡᱟᱦᱟᱸ ᱜᱟᱞᱚᱪ ᱦᱩᱭᱮᱱᱟ, ᱡᱮ ᱟᱵᱚ ᱵᱚᱱ ᱧᱮᱞᱮᱜᱼᱟ, 2003 ᱥᱟᱞ ᱨᱮ ᱟᱵᱚ ᱥᱟᱱᱛᱟᱲ ᱵᱷᱟᱥᱟ ᱟᱨ ᱵᱟᱝ ᱯᱟᱹᱨᱥᱤ ᱵᱷᱟᱨᱚᱛ ᱥᱚᱨᱠᱟᱨ ᱥᱚᱝᱵᱤᱫᱷᱟᱱ ᱨᱮᱱᱟᱜ ᱤᱨᱟᱹᱞ ᱫᱷᱟᱯ ᱨᱮ ᱴᱷᱟᱶ ᱮ ᱧᱟᱢ ᱟᱠᱟᱫᱼᱟ᱾ ᱱᱤᱛᱚᱜ ᱦᱟᱹᱨᱤᱡ ᱚᱱᱟ ᱞᱮᱠᱟᱱᱟᱜ ᱞᱟᱦᱟᱱᱛᱤ ᱤᱫᱤ ᱠᱟᱛᱮ ᱟᱵᱚᱣᱟᱜ ᱯᱟᱹᱨᱥᱤ ᱥᱟᱶᱦᱮᱫ, ᱟᱵᱚᱣᱟᱜ ᱚᱞ ᱨᱚᱲ ᱤᱫᱤ ᱠᱟᱛᱮ ᱪᱮᱫ ᱦᱚᱸ ᱯᱚᱱᱚᱛ ᱥᱚᱨᱠᱟᱨ ᱚᱱᱠᱟᱱ ᱧᱮᱞᱚᱜ ᱞᱮᱠᱟᱱ ᱠᱟᱹᱢᱤ ᱦᱚᱨᱟ ᱵᱟᱭ ᱦᱟᱛᱟᱣ ᱟᱠᱟᱫ᱾ ᱚᱱᱟᱜᱮ ᱟᱵᱚᱣᱟᱜ ᱱᱚᱣᱟ ᱯᱚᱱᱚᱛ ᱨᱮ ᱪᱮᱫ ᱞᱮᱠᱟᱛᱮ ᱟᱵᱚᱣᱟᱜ ᱚᱞᱚᱜ ᱯᱚᱲᱦᱚᱱ ᱦᱟᱨᱟ ᱵᱩᱨᱩᱜᱼᱟ, ᱚᱱᱟ ᱥᱟᱶᱛᱮ ᱟᱵᱚ ᱡᱟᱦᱟᱸ ᱳᱰᱤᱥᱟ ᱨᱮ ᱥᱟᱱᱛᱟᱲ ᱯᱟᱹᱨᱥᱤ ᱫᱚ ᱞᱮᱠᱷᱟ ᱥᱤᱫ ᱯᱟᱹᱨᱥᱤ ᱢᱮᱱᱛᱮ ᱢᱟᱱᱚᱛ ᱵᱟᱭ ᱧᱟᱢ ᱟᱠᱟᱫ ᱛᱮ, ᱚᱱᱟ ᱨᱮᱱᱟᱜ ᱞᱟᱦᱟᱱᱛᱤ ᱠᱟᱹᱢᱤ ᱦᱚᱨᱟ ᱥᱚᱨᱠᱟᱨ ᱵᱟᱭ ᱥᱟᱵ ᱫᱟᱲᱮᱭᱟᱜ ᱠᱟᱱᱟ ᱢᱮᱱᱛᱮ ᱛᱮᱦᱮᱧ ᱜᱟᱞᱚᱪ ᱨᱮ ᱵᱟᱰᱟᱭᱮᱱᱟ᱾ ᱛᱚ, ᱚᱱᱟᱜᱮ, ᱚᱱᱟ ᱪᱮᱫ ᱠᱚ ᱵᱟᱨᱮᱛᱮ ᱛᱮᱦᱮᱧ ᱜᱟᱯᱟᱞᱢᱟᱨᱟᱣ ᱠᱟᱱᱟ, ᱚᱠᱟ ᱴᱚᱯᱤᱠ ᱵᱤᱱ ᱞᱟᱹᱭᱟ? ᱛᱮᱦᱮᱧᱟᱜ ᱜᱟᱯᱟᱞᱢᱟᱨᱟᱣ ᱫᱚ ᱡᱟᱦᱟᱸ ᱳᱰᱤᱥᱟ ᱨᱮ ᱟᱵᱚ ᱥᱟᱱᱛᱟᱲ ᱯᱟᱹᱨᱥᱤ ᱫᱚ ᱞᱮᱠᱷᱟ ᱥᱤᱫ ᱯᱟᱹᱨᱥᱤ ᱢᱟᱱᱚᱛ ᱧᱟᱢ ᱞᱟᱹᱜᱤᱫ ᱜᱮ ᱱᱟᱦᱟᱜ ᱢᱩᱬᱩᱫ ᱠᱟᱛᱷᱟ ᱫᱚ ᱛᱟᱦᱮᱸ ᱠᱟᱱᱟ᱾ ᱚᱱᱟ ᱞᱮᱠᱷᱟ ᱥᱤᱫ ᱯᱟᱹᱨᱥᱤ ᱟᱵᱚ ᱳᱰᱤᱥᱟ ᱨᱮ ᱵᱟᱭ ᱧᱟᱢ ᱟᱠᱟᱫ ᱠᱷᱟᱹᱛᱤᱨ ᱟᱵᱚᱣᱟᱜ ᱯᱟᱹᱨᱥᱤ ᱨᱮᱱᱟᱜ ᱞᱟᱦᱟᱱᱛᱤ ᱤᱫᱤ ᱠᱟᱛᱮ ᱯᱚᱱᱚᱛ ᱥᱚᱨᱠᱟᱨ ᱪᱮᱫ ᱦᱚᱸ ᱠᱟᱹᱢᱤ ᱦᱚᱨᱟ ᱵᱟᱭ ᱦᱟᱛᱟᱣᱮᱫᱼᱟ᱾ ᱛᱚ, ᱚᱱᱟᱜᱮ ᱡᱟᱦᱟᱸ ᱩᱨᱫᱩ ᱠᱚ, ᱵᱮᱝᱜᱚᱞᱤ ᱠᱚ ᱪᱮᱫ ᱞᱮᱠᱟ ᱞᱮᱠᱷᱟ ᱥᱤᱫ ᱯᱟᱹᱨᱥᱤ ᱠᱟᱱ ᱛᱮᱠᱚ ᱩᱱᱠᱩᱣᱟᱜ ᱠᱟᱹᱢᱤ ᱦᱚᱨᱟ ᱫᱚ ᱟᱨ ᱵᱟᱝ ᱚᱞᱚᱜ ᱯᱚᱲᱦᱚᱱ ᱨᱮᱱᱟᱜ ᱫᱚ ᱮᱛᱚᱦᱚᱵ ᱠᱷᱚᱱ ᱞᱟᱯᱷᱟᱝ ᱫᱷᱟᱹᱨᱤᱡ ᱚᱞᱚᱜ ᱯᱚᱲᱦᱚᱱ ᱪᱟᱞᱟᱜ ᱠᱟᱱᱟ᱾ ᱛᱚ, ᱟᱵᱚ ᱥᱟᱱᱛᱟᱲ ᱯᱟᱹᱨᱥᱤ ᱫᱚ ᱟᱨ ᱵᱷᱟᱥᱟ ᱫᱚ ᱳᱰᱤᱥᱟ ᱯᱚᱱᱚᱛ ᱨᱮ ᱵᱟᱝ ᱪᱟᱞᱟᱜ ᱠᱟᱱᱟ᱾ ᱫᱤᱨᱜᱷᱚ ᱫᱤᱱ ᱫᱷᱚᱨᱮ ᱠᱤ ᱵᱷᱟᱨᱚᱛ ᱥᱚᱨᱠᱟᱨ ᱤᱨᱟᱹᱞ ᱫᱷᱟᱯ ᱨᱮ ᱴᱷᱟᱶ ᱮ ᱮᱢ ᱟᱠᱟᱫᱼᱟ 2003 ᱥᱟᱞ ᱨᱮ᱾ ᱱᱤᱛ ᱫᱷᱟᱹᱨᱤᱡ ᱚᱱᱟ ᱨᱮᱱᱟᱜ ᱪᱮᱫ ᱦᱚᱸ ᱧᱮᱞᱚᱜ ᱞᱮᱠᱟᱱ ᱠᱟᱹᱢᱤ ᱦᱚᱨᱟ ᱵᱟᱭ ᱥᱟᱵ ᱟᱠᱟᱫᱼᱟ᱾ ᱛᱚ, ᱵᱟᱲᱟᱭᱮᱱᱟ ᱛᱮᱦᱮᱧᱟᱜ ᱜᱟᱞᱚᱪ ᱠᱷᱚᱱ ᱡᱮ ᱟᱵᱚ ᱡᱟᱦᱟᱸ ᱩᱨᱫᱩ, ᱵᱮᱝᱜᱚᱞᱤ, ᱛᱮᱞᱜᱩ ᱠᱚ ᱪᱮᱫ ᱞᱮᱠᱟ ᱞᱮᱠᱷᱟ ᱥᱤᱫ ᱯᱟᱹᱨᱥᱤ ᱢᱟᱱᱚᱛ ᱤᱫᱤ ᱠᱟᱛᱮ ᱚᱞᱚᱜ ᱯᱚᱲᱦᱚᱱ ᱮᱛᱚᱦᱚᱵ ᱠᱷᱚᱱ ᱪᱮᱛᱟᱱ ᱦᱟᱹᱨᱤᱡ ᱪᱟᱞᱟᱜ ᱠᱟᱱᱟ ᱳᱰᱤᱥᱟ ᱯᱚᱱᱚᱛ ᱨᱮ, ᱚᱱᱠᱟᱜᱮ ᱟᱵᱚ ᱦᱚᱸ ᱡᱩᱫᱤ ᱟᱵᱚ ᱞᱮᱠᱷᱟ ᱥᱤᱫ ᱯᱟᱹᱨᱥᱤ ᱢᱟᱱᱚᱛ ᱛᱮ ᱧᱟᱢᱟ, ᱮᱱᱠᱷᱟᱱ ᱟᱵᱚᱣᱟᱜ ᱦᱚᱸ ᱚᱞᱚᱜ ᱯᱚᱲᱦᱚᱱ ᱟᱨ ᱵᱟᱝ ᱯᱟᱹᱨᱥᱤ ᱩᱛᱱᱟᱹᱣ ᱞᱟᱹᱜᱤᱫ ᱠᱟᱹᱢᱤ ᱦᱚᱨᱟ ᱱᱚᱝᱠᱟ ᱜᱮ ᱥᱟᱵᱟᱭ᱾ ᱟᱭᱢᱟ ᱥᱟᱨᱦᱟᱣ᱾